ᱦᱟᱭ ᱜᱟᱛᱮ ᱠᱚ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱨ ᱪᱮᱫ ᱜᱮ ᱛᱟᱵᱚᱱ ᱨᱟᱡᱟ ᱯᱩᱨ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱦᱟᱸᱜ ᱛᱟᱵᱚᱱ ᱱᱟᱯᱟᱭ ᱜᱮ᱾ ᱛᱚ ᱛᱮᱦᱮᱧ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱮᱫ ᱯᱮᱭᱟ᱾ ᱛᱚ ᱴᱷᱤᱠ ᱜᱮᱭᱟ ᱜᱟᱛᱮ ᱠᱚ, ᱱᱤᱛᱚᱜ ᱱᱟᱦᱟᱜ ᱩᱢ ᱯᱷᱟᱨᱪᱟ ᱵᱟᱲᱟ ᱠᱟᱛᱮ ᱫᱟᱠᱟ ᱠᱚ ᱡᱚᱢ ᱦᱩᱭᱮᱱᱟ᱾ ᱟᱨ ᱱᱤᱛᱚᱜ ᱱᱟᱦᱟᱜ ᱤᱧ ᱥᱮᱱᱚᱜ ᱠᱟᱱᱟ ᱛᱟᱵᱚᱱ ᱡᱷᱚᱨᱟᱰᱤ ᱵᱟᱡᱟᱨ, ᱴᱷᱤᱠ ᱜᱮᱭᱟ, ᱡᱟᱦᱟᱸ ᱪᱮ ᱞᱟᱠᱤ ᱚᱰᱤᱭᱳ᱾ ᱟᱨ ᱛᱮᱦᱮᱧ ᱦᱟᱸᱜ ᱚᱠᱚᱭ ᱠᱚᱠᱚ ᱦᱤᱡᱩᱜ ᱠᱟᱱᱟ ᱟᱨ ᱩᱱᱠᱩᱧ ᱫᱮᱠᱷᱟᱣ ᱵᱚᱱᱟ ᱟᱨ ᱩᱱᱠᱩ ᱥᱟᱶ ᱤᱧ ᱨᱚᱯᱚᱲ ᱦᱚᱪᱚ ᱵᱚᱱᱟ, ᱴᱷᱤᱠ ᱜᱮᱭᱟ᱾ ᱛᱚ ᱛᱟᱺᱜᱤ ᱨᱮᱵᱚ ᱛᱟᱦᱮᱱᱟ᱾ ᱟᱨ ᱛᱮᱦᱮᱧ ᱱᱟᱦᱟᱜ ᱛᱟᱵᱚ ᱫᱟᱜ ᱢᱳᱥᱚᱢ ᱢᱮᱱᱟᱜᱼᱟ, ᱪᱮᱫ ᱞᱮᱠᱟ ᱧᱩᱨᱮᱜᱼᱟ᱾ ᱟᱨ ᱱᱤᱛᱚᱜ ᱢᱟ ᱱᱟᱦᱟᱜ ᱦᱟᱞᱠᱟ ᱟᱞᱮ ᱥᱮᱫ ᱧᱩᱨ ᱵᱟᱲᱟ ᱠᱮᱜᱼᱟ᱾ ᱟᱨ ᱛᱮᱦᱮᱧ ᱜᱚᱴᱟ ᱥᱤᱧ ᱱᱟᱦᱟᱜ ᱚᱱᱠᱟ ᱫᱟᱜ ᱨᱮᱭᱟᱜ ᱱᱟᱦᱟᱜ ᱢᱮᱱᱟᱜᱼᱟ, ᱛᱤᱨᱮ ᱫᱟᱜᱮᱜᱼᱟ ᱱᱟᱦᱟᱜ, ᱛᱚ ᱚᱱᱟ ᱦᱤᱥᱟᱹᱵ ᱛᱮ ᱤᱧ ᱞᱚᱜᱚᱱ ᱫᱷᱟᱨᱟ ᱜᱤᱧ ᱜᱷᱟᱥᱟᱣ ᱠᱟᱜᱼᱟ᱾ ᱟᱨ ᱚᱠᱚᱭ ᱠᱚᱠᱚ ᱥᱮᱴᱮᱨ ᱟᱠᱟᱱᱟ ᱛᱚᱵᱮ, ᱟᱨ ᱩᱱᱠᱩ ᱥᱟᱶ ᱤᱧ ᱨᱚᱯᱚᱲ ᱦᱚᱪᱚ ᱵᱚᱱᱟ, ᱛᱚᱵᱮ ᱛᱟᱺᱜᱤ ᱨᱮᱵᱚᱱ ᱛᱟᱦᱮᱱᱟ, ᱦᱮᱸ ᱪᱮ? ᱟᱨ ᱥᱮᱨᱮᱧ ᱠᱚ ᱪᱮᱫ ᱞᱮᱠᱟ ᱱᱟᱦᱟᱜ ᱰᱚᱵᱚᱜ ᱠᱟᱱᱟ, ᱟᱨ ᱚᱱᱟ ᱠᱚᱧ ᱫᱮᱠᱷᱟᱣ ᱟᱵᱚᱱᱟ᱾ ᱛᱚ ᱴᱷᱤᱠ ᱜᱮᱭᱟ ᱜᱟᱛᱮ ᱠᱚ, ᱛᱟᱺᱜᱤ ᱨᱮᱵᱚᱱ ᱛᱟᱦᱮᱸ ᱠᱚᱜᱼᱟ᱾ ᱪᱚᱞᱚ, ᱟᱨ ᱡᱟᱦᱟᱸᱭ ᱠᱚ ᱱᱟᱦᱟᱜ ᱤᱧᱟᱹᱜ ᱪᱮᱱᱮᱞ ᱨᱮ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱟ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱡᱟᱦᱟᱸ ᱪᱮ ᱦᱤᱡᱩᱜ ᱠᱟᱱ ᱫᱤᱱ ᱨᱮ ᱟᱯᱮ ᱴᱷᱮᱱ ᱢᱟᱲᱟᱝ ᱨᱮ ᱱᱳᱴᱤᱯᱷᱤᱠᱮᱥᱚᱱ ᱥᱮᱴᱮᱨᱚᱜᱼᱟ᱾ ᱛᱚ ᱚᱱᱟ ᱤᱫᱤ ᱠᱟᱛᱮ ᱟᱯᱮ ᱛᱟᱵᱚ ᱡᱚᱲᱟᱣ ᱨᱮ ᱛᱟᱦᱮᱸ ᱠᱚᱜ ᱢᱟ, ᱦᱮᱸ ᱪᱮ? ᱟᱨ ᱮᱦᱚᱵ ᱠᱷᱚᱱ ᱢᱩᱪᱟᱹᱫ ᱧᱮᱞ ᱯᱮ, ᱟᱞᱚ ᱯᱮ ᱥᱠᱤᱯᱟ᱾ ᱟᱨ ᱴᱷᱤᱠ ᱜᱮᱭᱟ, ᱪᱚᱞᱚ, ᱚᱠᱚᱭ ᱠᱚ ᱱᱟᱦᱟᱜ ᱠᱚ ᱦᱮᱡ ᱟᱠᱟᱱᱟ, ᱛᱚᱵᱮ ᱠᱷᱟᱱ ᱥᱴᱩᱰᱤᱭᱳ ᱨᱮ ᱜᱟᱛᱮ ᱠᱚ, ᱟᱨ ᱱᱤᱛᱚᱜ ᱱᱟᱦᱟᱜ ᱵᱚ ᱥᱮᱴᱮᱨ ᱟᱠᱟᱱᱟ ᱱᱚᱰᱮ᱾ ᱟᱨ ᱡᱚᱛᱚ ᱱᱟᱦᱟᱜ ᱦᱩᱭ ᱥᱟᱹᱛ ᱮᱱᱟ ᱛᱟᱵᱚ, ᱴᱷᱤᱠ ᱜᱮᱭᱟ, ᱨᱮᱠᱚᱨᱰᱤᱝ ᱠᱚᱫᱚ ᱦᱩᱭᱮᱱᱟ᱾ ᱟᱫᱚ ᱱᱤᱛᱚᱜ ᱱᱟᱦᱟᱜ ᱠᱚ ᱯᱷᱳᱴᱳ ᱵᱟᱲᱟ ᱧᱚᱜ ᱠᱟᱱᱟ᱾ ᱛᱚ ᱟᱯᱮ ᱥᱟᱶ ᱤᱧ ᱨᱚᱯᱚᱲ ᱦᱚᱪᱚ ᱠᱚᱣᱟ ᱠᱟᱹᱡ, ᱴᱷᱤᱠ ᱜᱮᱭᱟ ᱜᱟᱛᱮ ᱠᱚ, ᱫᱮᱞᱟ ᱵᱷᱤᱛᱤᱨ ᱥᱮᱱ ᱵᱚ ᱟᱫᱮᱨᱚᱜᱼᱟ ᱟᱨ ᱩᱱᱠᱩ ᱥᱟᱶ ᱤᱧ ᱨᱚᱯᱚᱲ ᱦᱚᱪᱚ ᱵᱚᱱᱟ, ᱴᱷᱤᱠ ᱜᱮᱭᱟ? ᱛᱚ ᱪᱚᱞᱚ᱾ ᱦᱟᱭ ᱜᱟᱛᱮ ᱠᱚ, ᱟᱨ ᱱᱚᱰᱮ ᱥᱟᱢᱱᱟ ᱨᱮ ᱢᱮᱱᱟᱭᱟ ᱱᱟᱦᱟᱜ ᱛᱟᱵᱚ, ᱧᱩᱛᱩᱢ ᱫᱚ ᱵᱟᱭ ᱞᱟᱹᱭ ᱯᱟᱲᱟᱜᱼᱟ᱾ ᱟᱨ ᱵᱮᱴᱟ ᱢᱮᱱᱟᱭᱟ ᱱᱚᱰᱮ, ᱴᱷᱤᱠ ᱜᱮᱭᱟ, ᱚᱡᱚᱭ ᱵᱮᱴᱟ᱾ ᱟᱨ ᱱᱚᱰᱮ ᱱᱟᱦᱟᱜ ᱯᱨᱚᱰᱭᱩᱥᱟᱨ ᱜᱚᱢᱠᱮ ᱢᱮᱱᱟᱜ ᱠᱤᱱᱟ, ᱡᱟᱥᱮᱱ ᱜᱚᱢᱠᱮ ᱛᱟᱹᱠᱤᱱ, ᱴᱷᱤᱠ ᱜᱮᱭᱟ᱾ ᱟᱨ ᱢᱮᱰᱟᱢ ᱡᱤ ᱱᱟᱛᱮ ᱨᱮ ᱫᱩᱲᱩᱵ ᱟᱠᱟᱱᱟᱭ, ᱟᱹᱰᱤ ᱡᱳᱨᱮ ᱯᱷᱩᱨᱛᱤ ᱠᱟᱱᱟ, ᱪᱟᱹᱞᱩ ᱟᱠᱟᱫ ᱱᱩᱭ ᱫᱚ ᱱᱟᱦᱟᱜ ᱛᱟᱦᱞᱮ, ᱴᱷᱤᱠ ᱜᱮᱭᱟ᱾ ᱯᱷᱳᱴᱳ ᱞᱤᱧ ᱧᱮᱞ ᱠᱟᱱ ᱛᱟᱦᱮᱸᱫ᱾ ᱟᱨ ᱱᱚᱛᱮ ᱱᱟᱦᱟᱜ ᱥᱟᱶᱨᱮ ᱟᱵᱚᱨᱮᱱ ᱜᱚᱢᱠᱮ ᱠᱚ ᱡᱚᱛᱚ ᱢᱮᱱᱟᱜ ᱠᱚᱣᱟ, ᱜᱟᱹᱠᱷᱩᱲᱤᱭᱟᱹ ᱜᱚᱢᱠᱮ ᱠᱚ᱾ ᱟᱨ ᱵᱟᱫ ᱵᱟᱹᱠᱤ ᱟᱞᱮ ᱨᱮᱱ ᱠᱚᱲᱟ ᱱᱚᱛᱮ ᱨᱮ ᱢᱮᱱᱟᱜ ᱠᱚᱣᱟ, ᱱᱚᱜᱼᱚ ᱱᱚᱛᱮ ᱨᱮ, ᱦᱮᱸ ᱪᱮ᱾ ᱟᱨ ᱱᱩᱭ ᱢᱟᱯᱮ ᱴᱷᱤᱠᱟᱹ ᱟᱠᱟᱫ ᱜᱮᱭᱟ ᱛᱟᱵᱚ, ᱟᱵᱚᱭᱤᱡ ᱰᱚᱱ ᱠᱟᱱᱟ ᱦᱟᱸᱜ, ᱴᱷᱤᱠ ᱜᱮᱭᱟ᱾ ᱢᱟᱥᱮ᱾ ᱥᱟᱱᱟᱢ ᱠᱚ ᱡᱚᱦᱟᱨ ᱜᱮ᱾ ᱡᱚᱛᱚ ᱦᱚᱲ ᱜᱮ ᱯᱟᱞᱮ ᱱᱟᱯᱟᱭ ᱜᱮ ᱢᱮᱱᱟᱜ ᱯᱮᱭᱟ᱾ ᱟᱫᱚ ᱛᱮᱦᱮᱧ ᱦᱮᱡ ᱦᱩᱭ ᱟᱠᱟᱱᱟ ᱱᱚᱣᱟ ᱡᱷᱚᱨᱟᱰᱤ ᱞᱟᱠᱤ ᱥᱴᱩᱰᱤᱭᱳ᱾ ᱟᱫᱚ ᱦᱟᱸᱜ ᱞᱮ ᱠᱟᱹᱢᱤ ᱠᱮᱜᱼᱟ, ᱟᱨ ᱦᱟᱸᱜ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱱᱟᱦᱟᱜ ᱚᱠᱟ ᱨᱮ ᱱᱟᱦᱟᱜ ᱚᱠᱟ ᱪᱮᱱᱮᱞ ᱨᱮ ᱦᱤᱡᱩᱜ ᱠᱟᱱᱟ᱾ ᱴᱷᱤᱠ ᱜᱮᱭᱟ ᱛᱚᱵᱮ, ᱦᱮᱸ ᱪᱮ᱾ ᱟᱨ ᱱᱚᱛᱮ ᱨᱮ ᱟᱹᱞᱤᱧ ᱥᱟᱨ ᱛᱟᱹᱞᱤᱧ ᱢᱮᱱᱟᱭᱟ, ᱟᱹᱰᱤ ᱡᱳᱨ ᱜᱩᱢᱥᱩᱢ ᱜᱮ ᱛᱷᱤᱨ ᱟᱠᱟᱱᱟᱭ᱾ ᱪᱮᱫ ᱠᱚᱪᱚ ᱩᱭᱦᱟᱹᱨ ᱵᱟᱲᱟᱭᱟ ᱪᱟᱦᱩ᱾ ᱫᱟᱠᱟ ᱨᱮᱸᱜᱮᱡ ᱟᱠᱟᱫᱤᱧᱟ᱾ ᱫᱟᱠᱟ ᱨᱮᱸᱜᱮᱡ ᱟᱠᱟᱫᱮᱭᱟ, ᱴᱷᱤᱠ ᱜᱮᱭᱟ, ᱴᱷᱤᱠ ᱜᱮᱭᱟ᱾ ᱛᱚ ᱱᱤᱛᱚᱜ ᱱᱟᱦᱟᱜ ᱞᱮ ᱡᱚᱢ ᱞᱟᱹᱜᱤᱫ ᱛᱟᱵᱚ ᱫᱟᱠᱟ, ᱴᱷᱤᱠ ᱜᱮᱭᱟ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱱᱟᱦᱟᱜ ᱮᱱᱟᱝ ᱨᱤᱧ ᱦᱮᱡ ᱟᱠᱟᱱᱟ 6 ᱵᱟᱡᱮ ᱨᱮ, ᱟᱫᱚ ᱪᱷᱩᱴᱟᱹᱣ ᱟᱠᱟᱱᱟᱞᱮ ᱪᱟᱥ ᱵᱟᱨᱟᱵᱟᱹᱨᱤ᱾ ᱟᱫᱚ ᱟᱹᱰᱤ ᱱᱟᱯᱟᱭ ᱜᱮ ᱦᱩᱭ ᱟᱠᱟᱱᱟ ᱥᱮᱨᱮᱧ ᱠᱚᱫᱚ ᱱᱟᱦᱟᱜ, ᱱᱟᱯᱟᱭ ᱪᱮᱦᱨᱟ ᱜᱮ᱾ ᱟᱨ ᱱᱚᱰᱮ ᱫᱚ ᱛᱟᱵᱚᱱ ᱱᱟᱦᱟᱜ ᱦᱩᱭᱩᱜ ᱠᱟᱱᱟ ᱡᱷᱚᱨᱟᱰᱤ ᱞᱟᱠᱤ ᱚᱰᱤᱭᱳ ᱨᱮ᱾ ᱟᱨ ᱱᱚᱣᱟ ᱫᱚ ᱱᱟᱦᱟᱜ ᱯᱩᱭᱞᱩ ᱵᱟᱨᱤᱧ ᱦᱮᱡ ᱮᱱᱟ ᱟᱨ ᱱᱟᱣᱟ ᱜᱮᱭᱟ ᱯᱟᱞᱮᱫ ᱤᱧ ᱞᱟᱹᱜᱤᱫ ᱫᱚ᱾ ᱢᱟᱲᱟᱝ ᱨᱮᱜᱮ ᱱᱟᱦᱟᱜ ᱱᱚᱣᱟ ᱠᱚᱫᱚ ᱠᱚ ᱠᱷᱩᱞᱟᱹᱣ ᱟᱠᱟᱫᱼᱟ ᱛᱟᱵᱚᱱ᱾ ᱟᱫᱚ ᱤᱧ ᱢᱟ ᱵᱮᱥ ᱜᱤᱧ ᱵᱩᱡᱷᱟᱹᱣᱮᱫᱼᱟ᱾ ᱟᱨ ᱟᱯᱮ ᱦᱚᱸ ᱦᱤᱡᱩᱜ ᱯᱮ, ᱢᱤᱢᱤᱫᱴᱤᱡ ᱥᱮᱨᱮᱧ ᱠᱚ ᱨᱮᱠᱚᱨᱰᱤᱝ ᱤᱫᱤ ᱯᱮ, ᱟᱨ ᱵᱟᱝ ᱨᱮᱦᱚᱸ ᱧᱮᱧᱮᱞ ᱨᱮᱦᱚᱸ ᱦᱤᱡᱩᱜ ᱯᱮ᱾ ᱟᱹᱰᱤ ᱪᱮᱦᱨᱟ ᱵᱩᱡᱷᱟᱹᱜ ᱠᱟᱱᱟ ᱱᱚᱰᱮᱱᱟᱜ, ᱢᱟᱱᱮ ᱱᱟᱦᱟᱜ ᱡᱟᱦᱟᱸ ᱵᱚᱱ ᱥᱮᱨᱮᱧᱟ ᱵᱮᱥ ᱜᱮ ᱚᱰᱚᱠᱚᱜ ᱠᱟᱱᱟ᱾ ᱟᱨ ᱟᱥᱟᱭᱮᱫ ᱟᱹᱧ ᱱᱚᱣᱟ ᱡᱟᱦᱟᱸ ᱛᱤᱱᱟᱹᱜ ᱱᱟᱦᱟᱜ ᱞᱤᱧ ᱥᱮᱨᱮᱧ ᱟᱠᱟᱫᱼᱟ, ᱚᱱᱟ ᱱᱟᱦᱟᱜ ᱚᱠᱟ ᱪᱮᱱᱮᱞ ᱨᱮ? ᱱᱚᱣᱟ ᱱᱟᱦᱟᱜ ᱡᱟᱦᱳ ᱪᱮᱫ ᱪᱮᱱᱮᱞ ᱨᱮ ᱪᱚ ᱤᱧ ᱧᱩᱛᱩᱢ ᱵᱟᱹᱧ ᱵᱟᱲᱟᱭᱟ᱾ ᱦᱳᱭ, ᱟᱫᱚ ᱱᱟᱦᱟᱜ ᱛᱟᱭᱚᱢ ᱛᱮ ᱞᱟᱹᱭᱟᱭ ᱱᱟᱦᱟᱜ ᱛᱟᱵᱚᱱ ᱫᱟᱫᱟ᱾ ᱟᱫᱚ ᱱᱟᱦᱟᱜ ᱚᱱᱟᱨᱮ ᱛᱟᱵᱚᱱ ᱧᱟᱢ ᱯᱮ, ᱯᱟᱱᱛᱮ ᱯᱮ, ᱟᱨ ᱱᱤᱦᱟᱹᱛᱤ ᱯᱮ ᱟᱸᱡᱚᱢᱟ ᱤᱧᱟᱹᱜ ᱟᱥᱟ᱾ ᱟᱨ ᱧᱮᱞ ᱧᱩᱛᱩᱢ ᱦᱚᱸ ᱛᱟᱭ ᱟᱥᱟ, ᱦᱳᱭ, ᱦᱮᱸ ᱧᱩᱛᱩᱢ ᱪᱮ? ᱦᱚᱸ ᱛᱟᱹᱧ ᱟᱥᱟ, ᱟᱨ ᱤᱧ ᱢᱟᱧ ᱟᱥᱟᱭᱮᱫ ᱜᱮᱭᱟ, ᱟᱯᱮ ᱦᱚᱸ ᱟᱥᱟᱭ ᱯᱮ᱾ ᱟᱨ ᱡᱟᱦᱳ, ᱤᱱᱟᱹᱜ ᱜᱮ ᱨᱚᱲ ᱠᱟᱛᱮ ᱢᱟ ᱛᱚᱵᱮ ᱢᱩᱪᱟᱹᱫ ᱵᱟᱲᱟ ᱜᱮ᱾ ᱴᱷᱤᱠ ᱜᱮᱭᱟ, ᱟᱫᱚ ᱡᱚᱦᱟᱨ ᱥᱟᱶᱛᱮ ᱧᱩᱛᱩᱢ ᱦᱚᱸ ᱛᱟᱢ ᱟᱥᱟ, ᱟᱫᱚ ᱛᱮᱦᱮᱧ ᱫᱚ ᱱᱟᱦᱟᱜ ᱯᱟᱞᱮ ᱵᱟᱢ ᱛᱟᱦᱮᱱᱟ ᱟᱞᱮ ᱴᱷᱮᱱ ᱵᱟᱥᱟ, ᱦᱮᱸ ᱪᱮ? ᱵᱟᱝᱟ, ᱵᱟᱹᱧ ᱛᱟᱦᱮᱱᱟ ᱵᱟᱥᱟ ᱫᱚ᱾ ᱚᱱᱟ ᱧᱩᱛᱩᱢ ᱮᱴᱟᱜ ᱞᱮᱠᱟ ᱠᱚ ᱧᱩᱛᱩᱢ ᱠᱟᱜ ᱛᱤᱧᱟ᱾ ᱟᱪᱪᱷᱟ, ᱴᱷᱤᱠ ᱜᱮᱭᱟ᱾ ᱦᱳᱭ᱾ ᱴᱷᱤᱠ ᱜᱮᱭᱟ, ᱛᱚᱵᱮ ᱢᱟ ᱜᱟᱛᱮ ᱠᱚ, ᱤᱱᱠᱟᱹ ᱫᱷᱟᱨᱟ ᱜᱮ ᱛᱮᱦᱮᱧ ᱫᱚ, ᱟᱨ ᱦᱚᱸ ᱵᱚ ᱨᱚᱯᱚᱲᱟ ᱫᱚᱥᱟᱨ ᱵᱷᱤᱰᱤᱭᱳ ᱨᱮ᱾ ᱛᱚ ᱚᱡᱚᱭ ᱵᱮᱴᱟ ᱦᱚᱸ ᱦᱚᱨᱚᱵᱚᱨᱚᱜ ᱠᱟᱱᱟ, ᱚᱸᱰᱮ ᱵᱤᱫᱟᱹᱭ ᱡᱟᱣᱨᱟᱜ ᱟᱭ, ᱟᱨᱦᱚᱸ ᱯᱨᱳᱜᱨᱟᱢ ᱛᱟᱭ ᱢᱮᱱᱟᱜᱼᱟ ᱚᱠᱟ ᱥᱮᱫ ᱨᱮᱪᱚ᱾ ᱦᱳᱭ, ᱤᱧᱟᱹᱜ ᱛᱚ ᱱᱟᱥᱮᱱᱟᱜ ᱴᱷᱤᱠ ᱜᱮᱭᱟ, ᱵᱤᱫᱟᱹᱭ ᱵᱮᱲᱟ ᱨᱮ, ᱦᱮᱸ ᱪᱮ? ᱯᱨᱳᱜᱨᱟᱢ ᱢᱮᱱᱟᱜᱼᱟ, ᱦᱮᱸ᱾ ᱴᱷᱤᱠ ᱜᱮᱭᱟ, ᱵᱤᱫᱟᱹᱭ ᱛᱚᱵᱮ, ᱵᱮᱲᱟ ᱨᱮ ᱡᱚᱦᱟᱨ᱾ ᱫᱟᱜ ᱡᱚᱨᱚᱭ ᱯᱮ᱾ ᱦᱟᱯᱮ, ᱦᱟᱯᱮ᱾ ᱡᱚᱦᱟᱨ, ᱡᱚᱦᱟᱨ᱾ ᱦᱚᱸ ᱜᱟᱛᱮ ᱠᱚ, ᱟᱨ ᱡᱟᱦᱟᱱᱟᱜ ᱛᱮᱦᱮᱧ ᱥᱮᱨᱮᱧ ᱞᱮ ᱰᱚᱵ ᱠᱮᱜᱼᱟ, ᱟᱨ ᱱᱚᱣᱟ ᱥᱮᱨᱮᱧ ᱫᱚ ᱱᱟᱦᱟᱜ ᱵᱚᱱ ᱧᱟᱢᱟ SGB ᱵᱚᱸᱜᱟ ᱚᱯᱷᱤᱥᱤᱭᱟᱞ ᱤᱭᱩᱴᱩᱵᱽ ᱪᱮᱱᱮᱞ ᱨᱮ, ᱟᱨ ᱞᱤᱝᱠ ᱛᱟᱵᱚ ᱮᱢ ᱠᱟᱜ ᱱᱟᱦᱟᱜ ᱤᱧ, ᱦᱮᱸ ᱪᱮ, ᱟᱨ ᱚᱸᱰᱮ ᱛᱟᱵᱚ ᱚᱛᱟᱭ ᱯᱮ, ᱟᱨ ᱚᱱᱟ ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱥᱟᱶᱛᱮ ᱥᱟᱯᱳᱨᱴᱤᱝ ᱦᱚᱸ ᱮᱢᱟ ᱠᱤᱱ ᱯᱮ᱾ ᱛᱚ ᱴᱷᱤᱠ ᱜᱮᱭᱟ᱾ ᱴᱷᱤᱠ ᱜᱮᱭᱟ ᱜᱟᱛᱮ ᱠᱚ, ᱢᱟ ᱛᱚᱵᱮ ᱤᱱᱠᱟᱹ ᱫᱷᱟᱨᱟ ᱜᱮ ᱛᱮᱦᱮᱧ ᱫᱚ, ᱟᱨᱦᱚᱸ ᱱᱟᱦᱟᱜ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱴᱷᱤᱠ ᱜᱮᱭᱟ, ᱤᱧ ᱯᱟᱥᱴᱟ ᱥᱮᱫ ᱠᱷᱚᱱ ᱥᱟᱱᱟᱢ ᱠᱚ ᱢᱟ ᱛᱚᱵᱮ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾